ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱛᱤᱦᱤᱧ ᱱᱚᱣᱟ ᱱᱤᱭᱩᱡᱽ ᱢᱟᱫᱽᱫᱷᱚᱢ ᱛᱮ ᱟᱯᱮ ᱠᱚ ᱢᱤᱫ ᱵᱟᱨ ᱠᱟᱛᱷᱟ ᱵᱟᱰᱟᱭ ᱦᱚᱪᱚ ᱥᱟᱱᱟᱭᱮᱫᱤᱧ ᱠᱟᱱᱟ᱾ ᱚᱱᱟ ᱫᱚ ᱱᱚᱣᱟ ᱜᱮ ᱡᱮ ᱱᱤᱭᱟᱹ ᱠᱚᱭᱮᱠᱴᱟ ᱫᱤᱱ ᱠᱷᱚᱱ ᱤᱭᱩᱴᱩᱵᱽ ᱨᱮ ᱢᱤᱫ ᱵᱟᱨ ᱥᱟᱱᱛᱟᱲᱤ ᱪᱟᱹᱴᱩᱣᱟᱹ ᱤᱭᱩᱴᱩᱵᱟᱨ ᱠᱚ ᱜᱚᱢᱠᱮ ᱥᱟᱞᱠᱷᱟᱱ ᱢᱩᱨᱢᱩ ᱵᱤᱨᱳᱫᱷ ᱨᱮ ᱚᱯᱚᱯᱨᱚᱪᱟᱨ ᱠᱚ ᱪᱟᱞᱟᱣᱮᱫ ᱠᱟᱱᱟ, ᱡᱟᱦᱟᱸ ᱫᱚ ᱤᱭᱩᱥᱤᱥᱤ ᱵᱤᱥᱚᱭ ᱛᱮ, ᱢᱟᱱᱮ ᱤᱭᱩᱱᱤᱯᱷᱚᱨᱢ ᱥᱤᱵᱤᱞ ᱠᱳᱰ ᱵᱤᱥᱚᱭ ᱛᱮ, ᱵᱟᱝᱢᱟ ᱪᱮᱫᱟᱜ ᱱᱩᱭ ᱫᱚ ᱤᱭᱩᱥᱤᱥᱤ ᱪᱮᱛᱟᱱ ᱨᱮ ᱱᱤᱛ ᱫᱷᱟᱹᱵᱤᱡ ᱵᱟᱭ ᱨᱚᱲᱮᱫ ᱠᱟᱱᱟ᱾ ᱟᱫᱚ ᱱᱩᱠᱩ ᱦᱚᱸ ᱟᱠᱟ ᱫᱚ ᱢᱮᱱᱟᱜ ᱠᱚᱜᱮᱭᱟ ᱱᱚᱣᱟ ᱨᱮᱜᱮ, ᱡᱮ ᱜᱚᱢᱠᱮ ᱥᱟᱞᱠᱷᱟᱱ ᱢᱩᱨᱢᱩ ᱵᱟᱭ ᱨᱚᱲᱮᱫᱼᱟ, ᱢᱟᱱᱮ ᱚᱱᱟ ᱯᱤᱪᱷᱮ ᱨᱮ ᱪᱮᱫ ᱪᱚᱝ ᱢᱮᱱᱟᱜᱼᱟ᱾ ᱟᱨ ᱱᱩᱭ ᱪᱮᱛᱟᱱ ᱨᱮᱜᱮ ᱟᱠᱚᱣᱟᱜ ᱦᱚᱸ ᱵᱷᱚᱨᱥᱟ ᱫᱚ ᱢᱮᱱᱟᱜ ᱜᱮᱭᱟ, ᱤᱠᱷᱟᱹᱱ ᱮᱱ ᱨᱮᱦᱚᱸ ᱱᱩᱭ ᱵᱤᱨᱳᱫᱷ ᱨᱮ ᱟᱠᱚ ᱫᱚ ᱥᱩᱱᱩᱢ ᱫᱩᱞ ᱟᱠᱟᱫ ᱦᱟᱹᱠᱩ ᱞᱮᱠᱟ ᱠᱚ ᱫᱚᱱ ᱵᱟᱲᱟᱭ ᱠᱟᱱᱟ ᱦᱟᱱᱛᱮ ᱱᱟᱛᱮ, ᱟᱠᱚᱣᱟᱜ ᱠᱳᱭ ᱴᱷᱤᱠ ᱟᱨ ᱴᱷᱤᱠᱟᱹᱱᱟ ᱵᱟᱹᱱᱩᱜᱼᱟ᱾ ᱟᱯᱮ ᱵᱟᱰᱟᱭ ᱡᱚᱝ ᱞᱟᱹᱠᱛᱤ ᱡᱮ ᱱᱤᱛ ᱫᱷᱟᱹᱵᱤᱡ ᱵᱷᱟᱨᱚᱛ ᱥᱚᱨᱠᱟᱨ ᱤᱭᱩᱥᱤᱥᱤ ᱨᱮᱭᱟᱜ ᱰᱨᱟᱯᱷᱴ ᱵᱟᱭ ᱥᱟᱢᱟᱝ ᱟᱠᱟᱫᱼᱟ᱾ ᱟᱢ ᱪᱮᱫ ᱟᱫᱷᱟᱨ ᱛᱮ ᱤᱭᱩᱥᱤᱥᱤᱢ ᱵᱤᱨᱳᱫᱷᱟ? ᱟᱨ ᱜᱚᱢᱠᱮ ᱥᱟᱞᱠᱷᱟᱱ ᱢᱩᱨᱢᱩ ᱫᱚ ᱪᱟᱞᱟᱣᱮᱱ 3 ᱡᱩᱞᱟᱭ ᱛᱟᱹᱨᱤᱠᱷ ᱨᱮ ᱪᱤᱴᱷᱤ ᱠᱟᱛᱮ ᱵᱷᱟᱨᱚᱛ ᱨᱮᱱ ᱨᱟᱥᱴᱨᱚᱯᱚᱛᱤ ᱢᱮᱰᱟᱢ ᱫᱨᱚᱯᱚᱫᱤ ᱢᱩᱨᱢᱩᱭ ᱮᱢᱟᱫᱮᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱤᱭᱩᱥᱤᱥᱤ ᱱᱟᱭ ᱵᱤᱨᱳᱫᱷᱮᱫ ᱠᱟᱱᱟ, ᱱᱟᱭ ᱥᱚᱢᱚᱨᱛᱷᱚᱱᱮᱫ ᱠᱟᱱᱟ᱾ ᱠᱟᱨᱚᱱ ᱱᱤᱛ ᱫᱷᱟᱹᱵᱤᱡ ᱟᱞᱮ ᱟᱹᱫᱤᱵᱟᱹᱥᱤ ᱠᱚᱫᱚ ᱵᱷᱟᱨᱚᱛ ᱨᱮ ᱡᱟᱦᱟᱸ ᱛᱩᱨᱩᱭ ᱜᱚᱴᱮᱡ ᱫᱷᱚᱨᱚᱢ ᱨᱮᱱ ᱫᱷᱚᱨᱚᱢ ᱠᱳᱰ ᱠᱚ ᱧᱟᱢ ᱟᱠᱟᱫᱼᱟ, ᱟᱞᱮ ᱫᱚ ᱚᱠᱟᱴᱟᱜ ᱫᱷᱚᱨᱚᱢ ᱠᱳᱰ ᱦᱚᱸ ᱟᱹᱣᱨᱤ ᱞᱮ ᱧᱟᱢᱟ᱾ ᱚᱱᱟ ᱤᱭᱩᱥᱤᱥᱤ ᱞᱟᱹᱜᱩᱭ ᱢᱟᱲᱟᱝ ᱨᱮ ᱟᱞᱮ ᱥᱟᱨᱱᱟ ᱫᱷᱚᱨᱚᱢ ᱠᱳᱰ ᱮᱢᱟᱣᱟᱞᱮ ᱢᱮ, ᱱᱚᱣᱟ ᱚᱞ ᱠᱟᱛᱮ ᱵᱷᱟᱨᱚᱛ ᱨᱮᱱ ᱢᱚᱦᱟᱢᱚᱦᱤᱢ ᱨᱟᱥᱴᱨᱚᱯᱚᱛᱤ ᱮᱢᱟᱣᱟᱫᱮᱭᱟ᱾ ᱮᱱ ᱨᱮᱦᱚᱸ ᱱᱩᱠᱩ ᱢᱮᱫ ᱵᱟᱝ ᱵᱩᱥᱟᱹᱲᱚᱜ ᱠᱟᱱ ᱛᱟᱠᱚᱣᱟ, ᱚᱠᱚ ᱵᱟᱰᱟᱭ ᱛᱚᱛᱠᱟ ᱨᱮᱪᱚᱝ ᱠᱚ ᱢᱮᱫ ᱟᱠᱟᱱᱟ᱾ ᱡᱟᱦᱟᱸ ᱠᱟᱨᱚᱱ ᱛᱮᱫᱚ ᱟᱵᱚᱨᱮᱱ ᱥᱤᱫᱷᱟᱹ ᱥᱟᱫᱷᱟ ᱪᱮᱫ ᱦᱚᱸ ᱵᱟᱝ ᱵᱟᱰᱟᱭ ᱦᱚᱲ ᱟᱠᱚᱣᱟᱜ ᱤᱭᱩᱴᱩᱵᱽ ᱪᱮᱱᱮᱞ ᱢᱟᱫᱽᱫᱷᱚᱢ ᱛᱮ ᱯᱩᱨᱟᱹ ᱠᱚ ᱯᱟᱥᱱᱟᱣᱮᱫ ᱠᱟᱱᱟ, ᱜᱚᱢᱠᱮ ᱥᱟᱞᱠᱷᱟᱱ ᱢᱩᱨᱢᱩ ᱫᱚ ᱤᱭᱩᱥᱤᱥᱤ ᱵᱤᱨᱳᱫᱷ ᱨᱮ ᱵᱟᱭ ᱨᱚᱲᱮᱫ ᱠᱟᱱᱟ, ᱵᱟᱭ ᱪᱮᱠᱟᱭᱮᱫ ᱠᱟᱱᱟ, ᱚᱢᱩᱠ ᱛᱩᱢᱩᱠ᱾ ᱟᱯᱮ ᱯᱮ ᱨᱚᱲᱮᱫ ᱠᱟᱱᱟ ᱢᱟᱱ ᱞᱤᱭᱟ ᱴᱷᱤᱠ ᱜᱮᱭᱟ, ᱪᱮᱫ ᱯᱮ ᱵᱤᱨᱳᱫᱷᱮᱫ ᱠᱟᱱᱟ, ᱪᱮᱫ ᱟᱫᱷᱟᱨ ᱛᱮᱯᱮ ᱵᱤᱨᱳᱫᱷᱮᱫ ᱠᱟᱱᱟ? ᱱᱤᱛ ᱫᱷᱟᱹᱵᱤᱡ ᱵᱷᱟᱨᱚᱛ ᱥᱚᱨᱠᱟᱨ ᱤᱭᱩᱥᱤᱥᱤ ᱵᱤᱥᱚᱭ ᱛᱮ ᱪᱮᱫ ᱮ ᱥᱟᱯᱲᱟᱣ ᱠᱮᱜᱼᱟ, ᱚᱠᱟ ᱟᱫᱷᱟᱨ ᱛᱮ ᱠᱟᱹᱱᱩᱱᱮ ᱞᱟᱹᱜᱩᱭ ᱞᱟᱹᱜᱤᱫ? ᱢᱟᱥᱮ ᱞᱟᱹᱭ ᱯᱮ᱾ ᱡᱩᱫᱤ ᱫᱚᱢ ᱢᱮᱱᱟᱜ ᱛᱟᱯᱮᱭᱟ, ᱫᱤᱥᱚᱢ ᱨᱮᱱ ᱦᱚᱲ ᱞᱟᱹᱭ ᱥᱟᱢᱟᱝ ᱟᱠᱚ ᱯᱮ᱾ ᱟᱹᱣᱲᱤ ᱜᱮ ᱦᱟᱱᱟ ᱱᱟᱣᱟ ᱯᱮ ᱞᱟᱹᱭ ᱠᱚ ᱠᱟᱱᱟ, ᱦᱟᱱᱠᱟ ᱟᱵᱚ ᱱᱚᱝᱠᱟ ᱟᱵᱚ, ᱠᱳᱭ ᱥᱛᱷᱤᱛᱤ ᱵᱟᱹᱱᱩᱜ ᱛᱟᱯᱮᱭᱟ᱾ ᱴᱷᱤᱠ ᱜᱮᱭᱟ ᱜᱚᱢᱠᱮ ᱥᱟᱞᱠᱷᱟᱱ ᱢᱩᱨᱢᱩ ᱤᱭᱩᱥᱤᱥᱤ ᱵᱤᱨᱳᱫᱷ ᱨᱮ ᱪᱮᱫ ᱦᱚᱸ ᱵᱟᱭ ᱨᱚᱲᱮᱫ ᱠᱟᱱᱟ, ᱚᱱᱟ ᱨᱮᱭᱟᱜ ᱣᱟᱡᱟ ᱫᱚ ᱢᱮᱱᱟᱜ ᱜᱮᱭᱟ᱾ ᱟᱨ ᱚᱱᱟ ᱨᱮᱭᱟᱜ ᱣᱟᱡᱟ ᱜᱮ 1 ᱱᱚᱢᱵᱚᱨ ᱤᱧ ᱟᱯᱮᱧ ᱞᱟᱹᱭᱟᱫ ᱯᱮᱭᱟ, ᱚᱱᱟ ᱠᱟᱱᱟ᱾ ᱟᱨ ᱤᱭᱩᱥᱤᱥᱤ ᱞᱟᱹᱜᱩ ᱞᱮᱱᱠᱷᱟᱱ ᱦᱚᱸ ᱟᱢᱟᱜ ᱥᱮ ᱤᱧᱟᱹᱜ ᱫᱚ ᱪᱮᱫ ᱛᱟᱞᱟᱝ ᱞᱚᱠᱥᱟᱱᱚᱜᱼᱟ? ᱱᱟ ᱱᱤᱛ ᱫᱷᱟᱹᱵᱤᱡ ᱟᱢ ᱫᱷᱚᱨᱚᱢ ᱠᱳᱰ ᱢᱮᱱᱟᱜ ᱛᱟᱢᱟ, ᱟᱢᱟᱜ ᱨᱟᱭᱨᱤᱛ ᱯᱚᱨᱚᱵᱽ ᱯᱩᱱᱟᱹᱭ ᱱᱟ ᱥᱚᱝᱵᱤᱫᱷᱟᱱ ᱨᱮ ᱥᱮᱞᱮᱫ ᱟᱠᱟᱱ ᱛᱟᱢᱟ, ᱮᱸᱰᱮᱠᱷᱟᱱ ᱚᱠᱟ ᱟᱫᱷᱟᱨ ᱛᱮ ᱟᱢ ᱫᱚᱢ ᱠᱷᱚᱛᱤᱜᱼᱟ? ᱟᱢᱟᱜ ᱢᱟ ᱥᱛᱷᱤᱛᱤ ᱜᱮ ᱵᱟᱹᱱᱩᱜ ᱛᱟᱢ᱾ ᱟᱢ ᱢᱟ ᱦᱤᱱᱫᱩ ᱦᱚᱸ ᱠᱟᱱᱟᱢ, ᱟᱢ ᱢᱟ ᱤᱥᱟᱹᱭ ᱦᱚᱸ ᱠᱟᱱᱟᱢ, ᱟᱢ ᱢᱟ ᱵᱤᱫᱤᱱ ᱦᱚᱸ ᱠᱟᱱᱟᱢ, ᱟᱢ ᱢᱟ ᱡᱷᱚᱴᱤᱭᱟ ᱦᱚᱸ ᱠᱟᱱᱟᱢ, ᱟᱢ ᱢᱟ ᱥᱟᱨᱱᱟ ᱦᱚᱸ ᱠᱟᱱᱟᱢ, ᱟᱢ ᱢᱟ ᱪᱤᱞᱤ ᱦᱚᱸ ᱠᱟᱱᱟᱢ᱾ ᱟᱢᱟᱜ ᱠᱳᱭ ᱢᱤᱫᱴᱮᱱ ᱥᱛᱷᱤᱛᱤ ᱜᱮᱛᱟᱢ ᱵᱟᱹᱱᱩᱜᱼᱟ ᱡᱮ ᱦᱤᱱᱫᱩ, ᱥᱤᱠᱷ, ᱵᱩᱫᱽᱫᱷᱤᱥᱴ, ᱡᱚᱭᱱ ᱞᱮᱠᱟ᱾ ᱪᱮᱫ ᱢᱮᱱᱟᱜᱼᱟ ᱥᱛᱷᱤᱛᱤ? ᱥᱟᱱᱟᱢ ᱟᱹᱫᱤᱵᱟᱹᱥᱤ ᱦᱟᱱᱟ ᱱᱟᱣᱟ ᱫᱷᱚᱨᱚᱢ ᱨᱮᱵᱚ ᱚᱨ ᱞᱚᱴᱚᱢ ᱪᱟᱵᱟᱣ ᱟᱠᱟᱱᱟ᱾ ᱳᱭᱥᱮ ᱜᱮ ᱟᱵᱚᱣᱟᱜ ᱨᱟᱭᱨᱤᱛ ᱯᱚᱨᱚᱵᱽ ᱯᱩᱱᱟᱹᱭ ᱟᱹᱨᱤᱪᱟᱹᱞᱤ ᱠᱚᱢᱟ ᱟᱡ ᱛᱮᱜᱮ ᱜᱩᱡᱩᱜ ᱠᱟᱱᱟ, ᱮᱱᱠᱷᱟᱱ ᱤᱭᱩᱥᱤᱥᱤ ᱞᱟᱹᱜᱩ ᱞᱮᱱᱠᱷᱟᱱ ᱪᱮᱫ ᱛᱟᱢ ᱜᱩᱡᱩᱜᱼᱟ? ᱚᱱᱟ ᱢᱟᱲᱟᱝ ᱨᱮ ᱩᱭᱦᱟᱹᱨ ᱢᱮ, ᱥᱟᱨᱱᱟ ᱫᱷᱚᱨᱚᱢ ᱠᱳᱰ ᱧᱟᱢ ᱞᱟᱹᱠᱛᱤ ᱠᱟᱱᱟ, ᱛᱚᱵᱮ ᱮᱱᱟᱝ ᱜᱮ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱵᱟᱧᱪᱟᱜᱼᱟ, ᱡᱟᱦᱮᱨ ᱛᱷᱟᱱ ᱢᱟᱹᱡᱷᱤ ᱛᱷᱟᱱ ᱵᱟᱧᱪᱟᱜᱼᱟ, ᱟᱵᱚᱣᱟᱜ ᱨᱟᱭᱨᱤᱛ ᱯᱚᱨᱚᱵᱽ ᱯᱩᱱᱟᱹᱭ ᱵᱟᱧᱪᱟᱜᱼᱟ, ᱵᱟᱝᱠᱷᱟᱱ ᱵᱟᱝ ᱵᱟᱧᱪᱟᱜᱼᱟ᱾ ᱚᱱᱟᱛᱮ ᱟᱢ ᱡᱩᱫᱤ ᱫᱤᱥᱚᱢ ᱦᱚᱲ ᱴᱷᱮᱡ ᱤᱭᱩᱥᱤᱥᱤ ᱨᱮᱭᱟᱜ ᱰᱨᱟᱯᱷᱴ ᱵᱟᱢ ᱮᱢ ᱫᱟᱲᱮᱭᱟᱜᱼᱟ, ᱮᱸᱰᱮᱠᱷᱟᱱ ᱱᱚᱣᱟ ᱚᱯᱚᱯᱨᱚᱪᱟᱨ ᱛᱤᱦᱤᱧ ᱠᱷᱚᱱ ᱜᱮ ᱵᱚᱱᱫᱚᱭ ᱢᱮ᱾ ᱫᱚᱥᱟᱨ ᱠᱟᱛᱷᱟ, ᱜᱚᱢᱠᱮ ᱥᱟᱞᱠᱷᱟᱱ ᱢᱩᱨᱢᱩ 24 ᱜᱷᱚᱱᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱚᱨᱩᱱᱟᱪᱚᱞ, ᱛᱨᱤᱯᱩᱨᱟ ᱨᱮᱱ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ ᱮ ᱠᱟᱹᱢᱤ ᱠᱟᱱᱟ᱾ ᱟᱢ ᱪᱮᱫ ᱮᱢ ᱠᱟᱹᱢᱤ ᱠᱟᱱᱟ ᱞᱟᱹᱭ ᱢᱮ ᱫᱤᱥᱚᱢ ᱦᱚᱲ ᱴᱷᱮᱡ᱾ ᱪᱮᱫᱟᱜ ᱪᱟᱞᱟᱣᱮᱱ 5/1/2023 ᱡᱷᱟᱲᱠᱷᱚᱸᱰ ᱨᱤᱱᱤᱡ ᱦᱮᱢᱚᱱᱛ ᱥᱚᱨᱠᱟᱨ ᱟᱵᱚᱭᱤᱡ ᱢᱟᱨᱟᱝ ᱵᱩᱨᱩ, ᱢᱟᱨᱟᱝ ᱵᱚᱸᱜᱟ ᱡᱚᱭᱱ ᱠᱚ ᱴᱷᱮᱡ ᱮ ᱟᱹᱠᱷᱨᱤᱧ ᱠᱮᱫᱮᱭᱟ? ᱚᱱᱟ ᱞᱟᱹᱜᱤᱫ ᱟᱢ ᱪᱮᱫ ᱮᱢ ᱨᱚᱨᱚᱲ ᱠᱟᱱᱟ ᱟᱨ ᱪᱮᱫ ᱮᱢ ᱪᱮᱠᱟ ᱠᱮᱜᱼᱟ, ᱱᱚᱣᱟ ᱦᱚᱸ ᱞᱟᱹᱭ ᱢᱮ᱾ ᱱᱤᱛ ᱫᱷᱟᱹᱵᱤᱡ ᱥᱟᱱᱛᱟᱞᱤ ᱵᱷᱟᱥᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱟᱝ ᱵᱮᱱᱟᱣ ᱟᱠᱟᱱ ᱛᱮ, ᱥᱟᱱᱛᱟᱞᱤ ᱚᱞ ᱪᱤᱠᱤ ᱞᱤᱯᱤ ᱵᱟᱭ ᱡᱤᱣᱮᱫᱚᱜ ᱠᱟᱱᱟ, ᱥᱟᱱᱛᱟᱞᱤ ᱯᱟᱹᱨᱥᱤ ᱵᱟᱭ ᱡᱤᱣᱮᱫᱚᱜ ᱠᱟᱱᱟ᱾ ᱱᱚᱣᱟ ᱞᱟᱹᱜᱤᱫ ᱟᱢ ᱪᱮᱫ ᱮᱢ ᱪᱤᱠᱟ ᱠᱟᱱᱟ, ᱞᱟᱹᱭ ᱢᱮ᱾ ᱱᱤᱛ ᱫᱷᱟᱹᱵᱤᱡ ᱡᱟᱹᱛᱤ ᱡᱩᱲᱩ ᱟᱞᱮ ᱟᱥᱟᱢ ᱨᱮᱱ ᱟᱹᱫᱤᱵᱟᱹᱥᱤ ᱠᱚ ᱵᱟᱞᱮ ᱧᱟᱢ ᱟᱠᱟᱫᱼᱟ, ᱱᱚᱣᱟ ᱞᱟᱹᱜᱤᱫ ᱟᱢ ᱪᱮᱫ ᱮᱢ ᱜᱚᱲᱚᱜ ᱠᱟᱱᱟ, ᱚᱱᱟ ᱞᱟᱹᱭ ᱢᱮ᱾ ᱜᱚᱴᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱦᱟᱥᱟ ᱨᱮᱡᱚᱜ ᱠᱟᱱᱟ, ᱱᱚᱣᱟ ᱵᱟᱧᱪᱟᱣ ᱞᱟᱹᱜᱤᱫ ᱟᱢ ᱪᱮᱫ ᱮᱢ ᱠᱟᱹᱢᱤ ᱠᱟᱱᱟ, ᱚᱱᱟ ᱞᱟᱹᱭ ᱢᱮ᱾ ᱟᱹᱫᱤᱵᱟᱹᱥᱤ ᱥᱚᱢᱟᱡᱽ ᱨᱮ ᱵᱟᱹᱲᱤᱡᱟᱜ ᱛᱮ ᱯᱮᱨᱮᱡ ᱟᱠᱟᱱ ᱛᱮ ᱛᱮᱦᱮᱧ ᱟᱹᱫᱤᱵᱟᱹᱥᱤ ᱥᱚᱢᱟᱡᱽ ᱜᱩᱡᱩᱜ ᱦᱚᱨ ᱨᱮ ᱛᱤᱸᱜᱩ ᱟᱠᱟᱱᱟ᱾ ᱡᱟᱦᱮᱨ ᱛᱷᱟᱱ ᱢᱟᱹᱡᱷᱤ ᱛᱷᱟᱱ ᱞᱟᱯᱟ ᱞᱩᱸᱰᱟᱹᱜ ᱠᱟᱱᱟ᱾ ᱫᱤᱱ ᱜᱮ ᱟᱹᱫᱤᱵᱟᱹᱥᱤ ᱠᱩᱲᱤ ᱠᱚ ᱫᱤᱠᱩ ᱴᱷᱮᱡ ᱠᱚ ᱡᱟᱶᱟᱭᱚᱜ ᱠᱟᱱᱟ᱾ ᱱᱚᱣᱟ ᱥᱩᱫᱷᱟᱹᱨ ᱞᱟᱹᱜᱤᱫ ᱟᱢ ᱪᱮᱫ ᱮᱢ ᱠᱟᱹᱢᱤ ᱠᱟᱱᱟ, ᱚᱱᱟ ᱞᱟᱹᱭ ᱢᱮ᱾ ᱟᱨ ᱱᱚᱣᱟ ᱨᱮᱱ ᱮᱠ ᱱᱚᱢᱵᱚᱨ ᱫᱩᱥᱤᱫᱟᱨ ᱫᱚᱭ ᱚᱠᱚᱭ ᱠᱟᱱᱟ? ᱡᱟᱦᱟᱸᱭ ᱫᱚ ᱟᱢᱮᱢ ᱦᱟᱹᱢᱵᱩᱫ ᱟᱠᱟᱫᱮᱭᱟ, ᱠᱚᱠᱮ ᱟᱠᱟᱫᱮᱭᱟᱢ᱾ 24 ᱜᱷᱚᱱᱴᱟᱢ ᱠᱚᱠᱮ ᱠᱟᱭ ᱠᱟᱱᱟ᱾ ᱢᱤᱫᱴᱮᱱ ᱟᱹᱫᱤᱵᱟᱹᱥᱤ ᱠᱩᱲᱤ ᱡᱩᱫᱤ ᱫᱤᱠᱩ ᱴᱷᱮᱡ ᱮ ᱡᱟᱶᱟᱭ ᱞᱮᱱᱠᱷᱟᱱ ᱫᱚ ᱯᱩᱨᱟᱹ ᱥᱳᱥᱟᱞ ᱢᱤᱰᱤᱭᱟ ᱢᱟᱫᱽᱫᱷᱚᱢ ᱛᱮ ᱜᱚᱴᱟ ᱩᱱᱤ ᱫᱚᱢ ᱚᱯᱚᱢᱟᱱᱮ ᱠᱟᱱᱟ᱾ ᱢᱟᱲᱟᱝ ᱟᱢ ᱟᱢᱟᱜ ᱛᱟᱭᱚᱢ ᱥᱮᱫ ᱠᱚᱭᱚᱜ ᱞᱮᱢ, ᱟᱢ ᱦᱚᱸ ᱯᱟᱥᱮᱡ ᱪᱮᱫ ᱮᱢ ᱪᱮᱠᱟᱣ ᱟᱠᱟᱜᱼᱟ᱾ ᱚᱱᱟ ᱠᱟᱨᱚᱱ ᱛᱮᱜᱮ ᱢᱤᱫᱴᱮᱱ ᱟᱹᱫᱤᱵᱟᱹᱥᱤ ᱠᱩᱲᱤ ᱮᱴᱟᱜ ᱡᱟᱹᱛᱤ ᱨᱮ ᱡᱟᱶᱟᱭᱚᱜ ᱞᱟᱹᱜᱤᱫ ᱮ ᱢᱚᱡᱽᱵᱩᱨᱚᱜ ᱠᱟᱱᱟ᱾ ᱥᱯᱚᱥᱴᱚ ᱠᱟᱛᱷᱟ ᱠᱟᱱᱟ᱾ ᱟᱢ ᱦᱟᱺᱰᱤ ᱧᱩ ᱠᱟᱛᱮ ᱫᱤᱱ ᱜᱮᱢ ᱮᱜᱮᱨᱮᱭᱟᱢ, ᱛᱚᱦᱮᱞᱮᱭᱟᱢ, ᱫᱟᱞᱮᱭᱟᱢ, ᱨᱩᱦᱮᱫᱮᱭᱟᱢ, ᱮᱸᱰᱮᱠᱷᱟᱱ ᱟᱢ ᱴᱷᱮᱡ ᱩᱱᱤ ᱪᱮᱫ ᱞᱟᱹᱜᱤᱫ ᱮ ᱛᱟᱦᱮᱱᱟ? ᱱᱚᱣᱟ ᱨᱮᱱ ᱫᱩᱥᱤᱫᱟᱨ ᱚᱠᱚᱭ ᱠᱟᱱᱟᱭ? ᱥᱚᱢᱟᱡᱽ ᱠᱟᱱᱟᱭ ᱟᱨ ᱟᱢ ᱠᱟᱱᱟ᱾ ᱵᱩᱡᱷᱟᱹᱣ ᱠᱟᱢ᱾ ᱱᱚᱣᱟ ᱥᱩᱫᱷᱟᱹᱨ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱶᱛᱟ ᱨᱮᱭᱟᱜ ᱨᱟᱭᱨᱤᱛ, ᱯᱚᱨᱚᱵᱽ ᱯᱩᱱᱟᱹᱭ, ᱟᱹᱨᱤᱪᱟᱹᱞᱤ ᱠᱮᱴᱮᱡ ᱞᱟᱹᱜᱤᱫ ᱥᱤᱧ ᱧᱤᱫᱟᱹᱭ ᱠᱟᱹᱢᱤ ᱠᱟᱱᱟ᱾ ᱟᱢ ᱪᱮᱫ ᱮᱢ ᱠᱟᱹᱢᱤ ᱠᱟᱱᱟ? UCC ᱞᱟᱹᱜᱤᱫ ᱦᱚᱞᱟ ᱢᱟᱫᱷᱮᱨ ᱮᱲᱮ ᱪᱮᱴᱮᱢ ᱫᱚᱱ ᱵᱟᱲᱟ ᱠᱮᱫ ᱠᱷᱟᱱ ᱜᱮ ᱜᱚᱢᱠᱮ ᱥᱟᱞᱠᱷᱟᱱ ᱢᱩᱨᱢᱩ ᱪᱮᱛᱟᱱ ᱨᱮ ᱠᱟᱹᱴᱩᱵ ᱮᱢ ᱩᱫᱩᱜ ᱮᱫ ᱠᱟᱱᱟ᱾ ᱟᱢᱟᱜ ᱚᱱᱟ ᱠᱟᱹᱴᱩᱵ ᱩᱫᱩᱜ ᱢᱟᱲᱟᱝ ᱨᱮ ᱯᱮᱭᱟ ᱠᱟᱹᱴᱩᱵ ᱧᱮᱞ ᱛᱟᱢ, ᱟᱢ ᱚᱠᱟ ᱥᱮᱫ ᱚᱱᱟ ᱥᱚᱫᱚᱨ ᱟᱠᱟᱱᱟ᱾ ᱟᱫᱚ ᱚᱱᱟ ᱠᱟᱨᱚᱱ ᱛᱮ ᱱᱚᱣᱟ ᱨᱮᱭᱟᱜ ᱰᱨᱟᱯᱷᱴᱤᱝ ᱡᱩᱫᱤ ᱵᱟᱢ ᱥᱟᱹᱢᱤᱞ ᱫᱟᱲᱮᱭᱟᱜᱼᱟ, ᱵᱟᱢ ᱩᱫᱩᱜ ᱫᱟᱲᱮᱭᱟᱜᱼᱟ, ᱛᱚ ᱮᱸᱰᱮᱠᱷᱟᱱ ᱱᱚᱣᱟ UCC ᱵᱤᱨᱳᱫᱷ ᱨᱮ ᱵᱟᱭ ᱨᱚᱲᱮᱫ ᱠᱟᱱᱟ, ᱵᱟᱭ ᱪᱮᱠᱟᱭᱮᱫ ᱠᱟᱱᱟ, ᱱᱚᱣᱟ ᱚᱯᱚᱯᱨᱚᱪᱟᱨ ᱛᱩᱨᱟᱹᱱᱛ ᱵᱚᱱᱫᱚᱭ ᱢᱮ᱾ ᱟᱨ ᱱᱚᱣᱟ ᱦᱚᱸ ᱫᱤᱥᱚᱢ ᱦᱚᱲ ᱞᱟᱹᱭ ᱟᱠᱚ ᱢᱮ, ᱪᱮᱫᱟᱜ ᱢᱟᱨᱟᱝ ᱵᱩᱨᱩᱭ ᱨᱮᱡᱚᱜ ᱠᱟᱱ ᱨᱮᱦᱚᱸ ᱵᱟᱢ ᱜᱚᱲᱚᱜ ᱠᱟᱱᱟ, ᱥᱟᱱᱛᱟᱞᱤ ᱨᱟᱡᱽ ᱵᱷᱟᱥᱟ ᱵᱟᱝ ᱦᱩᱭᱩᱜ ᱠᱟᱱ ᱨᱮᱦᱚᱸ ᱵᱟᱢ ᱜᱚᱲᱚᱜ ᱠᱟᱱᱟ, ᱟᱥᱟᱢ ᱨᱮᱱ ᱟᱹᱫᱤᱵᱟᱹᱥᱤ ST ᱡᱩᱲᱩ ᱵᱟᱠᱚ ᱧᱟᱢᱮᱫ ᱠᱟᱱᱟ, ᱚᱱᱟ ᱞᱟᱹᱜᱤᱫ ᱵᱟᱢ ᱜᱚᱲᱚᱜ ᱠᱟᱱᱟ᱾ ᱦᱟᱥᱟ ᱨᱮᱡᱚᱜ ᱠᱟᱱᱟ, ᱚᱱᱟ ᱞᱟᱹᱜᱤᱫ ᱵᱟᱢ ᱜᱚᱲᱚᱜ ᱠᱟᱱᱟ᱾ ᱪᱮᱫᱟᱜ? ᱱᱚᱣᱟ ᱠᱩᱠᱞᱤ ᱨᱮᱭᱟᱜ ᱡᱚᱵᱟᱵ ᱦᱚᱸ ᱫᱤᱥᱚᱢ ᱦᱚᱲ ᱞᱟᱹᱭ ᱟᱠᱚ ᱢᱮ᱾ ᱟᱨ ᱫᱚᱥᱟᱨ ᱫᱚ ᱰᱩᱢᱠᱟᱹ ᱥᱟᱱᱛᱟᱞ ᱯᱟᱨᱜᱟᱱᱟ ᱨᱮᱱ ᱢᱤᱫ ᱵᱟᱨ ᱡᱟᱦᱟᱸᱭ ᱫᱚ ᱥᱟᱱᱛᱟᱞ ᱦᱚᱸᱠᱚ ᱵᱟᱝ ᱠᱟᱱᱟ, ᱡᱟᱦᱮᱨ ᱛᱷᱟᱱ ᱢᱟᱹᱡᱷᱤ ᱛᱷᱟᱱ ᱵᱟᱹᱜᱤ ᱠᱟᱛᱮᱫ ᱠᱚ ᱥᱮᱱ ᱟᱠᱟᱱᱟ, ᱩᱱᱠᱩ ᱟᱹᱰᱤ ᱵᱩᱫᱽᱫᱷᱤᱡᱤᱵᱤ ᱠᱚ ᱞᱟᱹᱭᱩᱜ ᱠᱟᱱᱟ᱾ ᱟᱨ ᱵᱩᱫᱽᱫᱷᱤᱡᱤᱵᱤ ᱞᱟᱹᱭᱩᱜ ᱦᱤᱥᱟᱹᱵ ᱛᱮ ᱟᱠᱚ ᱠᱚ ᱪᱟᱨᱪᱟᱭᱮᱫ ᱠᱟᱱᱟ ᱡᱮ ᱚᱞ ᱪᱤᱠᱤ ᱫᱚ ᱦᱟᱱᱟᱭ ᱪᱤᱠᱟᱹᱭᱟ, ᱱᱚᱣᱟᱭ ᱪᱤᱠᱟᱹᱭᱟ, ᱦᱟᱱᱠᱟᱜᱼᱟ, ᱱᱚᱝᱠᱟᱜᱼᱟ᱾ ᱚᱱᱟ ᱫᱚᱠᱚ ᱵᱤᱪᱟᱹᱨ ᱫᱟᱲᱮᱭᱟᱜ ᱠᱟᱱᱟ, ᱚᱱᱟ ᱞᱟᱹᱜᱤᱫ ᱫᱚ ᱥᱚᱢᱚᱭ ᱠᱩᱞᱟᱹᱜ ᱠᱟᱱ ᱛᱟᱠᱚᱣᱟ᱾ ᱤᱠᱷᱟᱹᱱ ᱥᱟᱱᱛᱟᱲ ᱥᱚᱢᱟᱡᱽ ᱨᱮᱭᱟᱜ ᱥᱟᱨᱱᱟ ᱫᱷᱚᱨᱚᱢ ᱵᱟᱭ ᱧᱟᱢᱚᱜ ᱠᱟᱱᱟ, ᱥᱟᱱᱛᱟᱞᱤ ᱨᱟᱡᱽ ᱵᱷᱟᱥᱟ ᱵᱟᱝ ᱦᱩᱭᱩᱜ ᱠᱟᱱᱟ, ᱢᱟᱨᱟᱝ ᱵᱩᱨᱩᱭ ᱨᱮᱡᱚᱜ ᱠᱟᱱᱟ, ᱡᱷᱟᱲᱠᱷᱚᱸᱰ ᱫᱤᱥᱚᱢ ᱫᱤᱠᱩᱣᱟᱜ ᱛᱤᱨᱮ ᱪᱟᱞᱟᱜ ᱠᱟᱱᱟ, ᱱᱚᱣᱟ ᱞᱟᱹᱜᱤᱫ ᱵᱩᱫᱽᱫᱷᱤᱡᱤᱵᱤ ᱵᱟᱠᱚ ᱵᱮᱱᱟᱜ ᱠᱟᱱᱟ᱾ ᱪᱮᱫ ᱞᱮᱠᱟᱱ ᱵᱩᱫᱽᱫᱷᱤᱡᱤᱵᱤ? ᱱᱩᱠᱩ ᱫᱤᱥᱚᱢ ᱦᱚᱲ ᱧᱮᱞ ᱩᱨᱩᱢ ᱠᱚᱯᱮ, ᱟᱨ ᱱᱩᱠᱩ ᱵᱩᱫᱽᱫᱷᱤᱡᱤᱵᱤ ᱠᱟᱱᱟ ᱠᱚ᱾ ᱟᱨ ᱱᱩᱠᱩ ᱫᱚ ᱱᱤᱛ ᱦᱚᱸ ᱠᱩᱧ ᱨᱚᱴᱮ ᱞᱮᱠᱟ ᱚᱱᱟ ᱥᱟᱱᱛᱟᱞ ᱯᱟᱨᱜᱟᱱᱟ ᱨᱮᱭᱟᱜ ᱰᱚᱰᱷᱟᱜ ᱨᱮᱠᱚ ᱪᱟᱰᱩ ᱟᱠᱟᱱᱟ ᱟᱨ ᱠᱚ ᱢᱮᱱ ᱡᱚᱝ ᱠᱟᱱᱟ, "ᱟᱞᱮ ᱫᱚ ᱱᱚᱰᱮᱱᱟᱜ ᱵᱟᱭ ᱪᱟᱞᱟᱜᱼᱟ᱾" ᱟᱨᱮ ᱞᱩᱲᱩ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱚᱨᱩᱱᱟᱪᱚᱞ, ᱛᱨᱤᱯᱩᱨᱟ, ᱜᱚᱴᱟ ᱫᱤᱥᱚᱢ ᱨᱮᱱ ᱟᱹᱫᱤᱵᱟᱹᱥᱤ ᱥᱟᱱᱛᱟᱞ ᱫᱚᱠᱚ ᱢᱤᱫ ᱜᱮᱭᱟ᱾ ᱱᱚᱣᱟ ᱟᱞᱮ ᱥᱟᱱᱛᱟᱞ ᱯᱟᱨᱜᱟᱱᱟ ᱦᱟᱹᱱᱤ ᱦᱟᱱᱠᱟ ᱱᱟᱹᱭ ᱱᱚᱝᱠᱟ, ᱱᱚᱣᱟ ᱠᱚ ᱚᱯᱚᱯᱨᱚᱪᱟᱨ ᱵᱚᱱᱫᱚᱭ ᱯᱮ᱾ ᱟᱯᱮ ᱥᱟᱹᱨᱤᱜᱮ ᱡᱩᱫᱤ ᱯᱮ ᱵᱩᱫᱽᱫᱷᱤᱡᱤᱵᱤ ᱠᱟᱱᱟ, ᱮᱸᱰᱮᱠᱷᱟᱱ ᱜᱟᱹᱦᱤᱨ ᱛᱮ ᱵᱤᱪᱟᱹᱨ ᱯᱮ ᱟᱨ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ, ᱢᱟᱨᱟᱝ ᱵᱩᱨᱩ ᱵᱚ ᱵᱟᱧᱪᱟᱣ ᱨᱩᱣᱟᱹᱲᱤ ᱢᱟ, ᱟᱥᱟᱢ ᱨᱮᱱ ᱟᱹᱫᱤᱵᱟᱹᱥᱤ ᱠᱚ ST ᱡᱩᱲᱩ ᱠᱚ ᱧᱟᱢ ᱢᱟ, ᱦᱟᱥᱟ ᱵᱚ ᱵᱟᱧᱪᱟᱣ ᱢᱟ᱾ ᱱᱚᱣᱟ ᱠᱟᱹᱢᱤ ᱨᱮ ᱥᱤᱧ ᱧᱤᱫᱟᱹ ᱟᱞᱮ ᱞᱮ ᱠᱟᱹᱢᱤ ᱠᱟᱱᱟ, ᱱᱚᱣᱟ ᱨᱮ ᱜᱚᱲᱚᱜ ᱯᱮ᱾ ᱟᱨ ᱵᱟᱝᱠᱷᱟᱱ ᱟᱯᱮ ᱫᱚ ᱟᱯᱮ ᱛᱮᱜᱮ ᱟᱯᱮᱭᱟᱜ ᱟᱭᱱᱟ ᱯᱮ ᱩᱫᱩᱜ ᱥᱚᱫᱚᱨᱮᱫ ᱠᱟᱱᱟ ᱡᱮ ᱟᱯᱮ ᱫᱚ ᱟᱯᱮᱭᱟᱜ ᱯᱮᱴ ᱟᱨ ᱯᱚᱨᱤᱵᱟᱨ ᱞᱟᱹᱜᱤᱫ ᱜᱮᱯᱮ ᱠᱟᱹᱢᱤ ᱠᱟᱱᱟ, ᱱᱤᱭᱟᱹ ᱪᱷᱟᱰᱟ ᱠᱟᱛᱮᱫ ᱮᱴᱟᱜ ᱪᱮᱫ ᱦᱚᱸ ᱟᱯᱮᱭᱟᱜ ᱫᱚ ᱠᱟᱹᱢᱤ ᱫᱚ ᱵᱟᱹᱱᱩᱜ ᱛᱟᱯᱮᱭᱟ᱾ ᱟᱨ ᱵᱟᱹᱱᱩᱜ ᱛᱟᱯᱮ ᱛᱮᱜᱮ ᱛᱤᱦᱤᱧ ᱜᱚᱢᱠᱮ ᱥᱟᱞᱠᱷᱟᱱ ᱢᱩᱨᱢᱩᱭ ᱠᱟᱹᱢᱤ ᱠᱟᱱ ᱨᱮᱦᱚᱸ ᱟᱯᱮᱭᱟᱜ ᱢᱮᱫ ᱫᱚ ᱵᱟᱝ ᱵᱩᱥᱟᱹᱲᱚᱜ ᱠᱟᱱᱟ, ᱩᱱᱤ ᱯᱤᱪᱷᱮ ᱨᱮᱯᱮ ᱞᱟᱜᱟᱣ ᱟᱠᱟᱱᱟ᱾ ᱟᱯᱮ ᱯᱤᱪᱷᱮ ᱨᱮ ᱟᱯᱮ ᱛᱮ ᱞᱟᱜᱟᱣ ᱞᱮᱱ ᱯᱮ, ᱟᱯᱮ ᱪᱮᱫ ᱯᱮ ᱠᱟᱹᱢᱤ ᱠᱟᱱᱟ, ᱛᱚᱵᱮ ᱯᱮ ᱵᱩᱡᱷᱟᱹᱣᱟ ᱟᱹᱫᱤᱵᱟᱹᱥᱤ ᱥᱟᱶᱛᱟ ᱞᱟᱹᱜᱤᱫ ᱛᱤᱱᱟᱹᱜ ᱯᱮ ᱠᱟᱹᱢᱤ ᱠᱟᱱᱟ ᱥᱮ ᱵᱟᱝ᱾ ᱟᱨ ᱱᱚᱣᱟ UCC ᱨᱮᱭᱟᱜ ᱰᱨᱟᱯᱷᱴ ᱡᱩᱫᱤ ᱵᱟᱯᱮ ᱩᱫᱩᱜ ᱫᱟᱲᱮᱭᱟᱜᱼᱟ, ᱮᱸᱰᱮᱠᱷᱟᱱ ᱱᱚᱣᱟ ᱵᱮᱠᱟᱨ ᱨᱮ ᱱᱩᱠᱩ ᱥᱤᱫᱷᱟᱹ ᱥᱟᱫᱟ ᱥᱟᱫᱷᱟᱨᱚᱱ ᱟᱹᱫᱤᱵᱟᱹᱥᱤ ᱠᱚ, ᱥᱟᱱᱛᱷᱟᱣ ᱠᱚ, ᱮᱲᱮ ᱮᱯᱲᱮ ᱠᱟᱛᱮᱫ ᱦᱟᱱᱠᱟ ᱱᱟᱝᱠᱟ ᱵᱩᱞᱟᱹᱣ ᱠᱚ, ᱱᱚᱣᱟ ᱴᱳᱴᱟᱞᱤ ᱵᱚᱱᱫᱚᱭ ᱯᱮ᱾ ᱡᱚᱦᱟᱨ᱾